ᱥᱚᱨᱚᱥᱚᱛᱤ ᱯᱩᱡᱟᱹ ᱵᱟᱠᱷᱨᱟ ᱠᱚ ᱠᱟᱞᱮᱠᱥᱚᱱᱮᱫ ᱛᱟᱦᱮᱱᱟ᱾ ᱛᱚ ᱚᱱᱟ ᱵᱤᱪ ᱨᱮ ᱩᱱᱠᱩ ᱠᱟᱞᱮᱠᱥᱚᱱ ᱢᱮᱛᱟ ᱠᱚ ᱠᱟᱱᱟᱞᱤᱧ, ᱯᱩᱭᱥᱟᱹ ᱵᱟᱹᱪᱩᱜ, ᱯᱩᱭᱥᱟᱹ ᱵᱟᱹᱪᱩᱜ᱾ ᱱᱚᱣᱟ ᱟᱯᱮ ᱱᱚᱣᱟ ᱵᱟᱹᱣᱨᱤ ᱴᱚᱞᱟ ᱨᱮᱫᱚ ᱠᱳᱱᱳ ᱠᱚᱲᱟ ᱫᱚ ᱵᱟᱹᱪᱩᱜ ᱠᱚᱣᱟ ᱥᱮ ᱪᱮᱫ? ᱠᱚᱲᱟ ᱢᱮᱱᱟᱜ ᱠᱚ ᱠᱷᱟᱡ ᱦᱤᱡᱩᱜ ᱯᱮ, ᱚᱰᱚᱠᱚᱜ ᱯᱮ ᱫᱮ᱾ ᱤᱧ ᱫᱚ ᱫᱚᱢᱮ ᱠᱚ ᱫᱟᱞ ᱠᱮᱫᱮᱭᱟ ᱟᱨ ᱫᱟᱭᱟ ᱧᱮᱞ ᱛᱮᱜᱤᱧ ᱤᱫᱤ ᱠᱮᱫᱮᱭᱟ᱾ ᱫᱚᱢᱮ ᱢᱟᱭᱟᱝ ᱡᱚᱨᱚ ᱡᱚᱯᱚ ᱟᱠᱟᱱ ᱛᱟᱭᱟ ᱟᱨ ᱦᱚᱲ ᱵᱟᱠᱚ ᱛᱟᱦᱮᱸᱜᱼᱟ, ᱪᱤᱞᱤ ᱦᱚᱸ ᱵᱟᱠᱚ ᱛᱟᱦᱮᱸᱜᱼᱟ᱾ ᱢᱟᱭᱟᱝ ᱞᱤᱸᱡᱤᱜ ᱠᱟᱱ ᱛᱟᱭᱟ ᱟᱨ ᱤᱧᱟᱹᱜ ᱜᱟᱢᱪᱷᱟ ᱛᱟᱦᱮᱸᱜᱼᱟ, ᱚᱱᱟᱛᱤᱧ ᱛᱚᱞ ᱠᱮᱫᱮᱭᱟ ᱟᱨ ᱵᱮᱱᱰᱮᱡᱽ ᱠᱟᱛᱮ ᱤᱧ ᱫᱩᱧ ᱤᱫᱤ ᱠᱟᱫᱮᱭᱟ᱾ ᱰᱟᱠᱛᱚᱨ ᱚᱲᱟᱜ ᱤᱫᱤ ᱠᱟᱛᱮ ᱰᱟᱠᱛᱚᱨ ᱵᱟᱭ ᱦᱟᱛᱟᱣ ᱞᱮᱫᱮ ᱛᱮ ᱦᱟᱥᱯᱟᱛᱟᱞ ᱞᱤᱧ ᱤᱫᱤ ᱠᱟᱫᱮᱭᱟ᱾ ᱚᱠᱟ ᱨᱮᱯᱮ ᱤᱫᱤ ᱞᱮᱫᱮ ᱛᱟᱦᱮᱸᱜᱼᱟ? ᱱᱚᱣᱟ ᱦᱟᱥᱯᱟᱛᱟᱞ᱾ ᱢᱟᱲᱟᱝ ᱫᱚ ᱪᱷᱩᱴᱩ ᱰᱟᱠᱛᱟᱨ ᱴᱷᱮᱱ ᱞᱤᱧ ᱤᱫᱤ ᱞᱮᱫᱮ ᱛᱟᱦᱮᱸᱜᱼᱟ᱾ ᱩᱱᱤ ᱵᱟᱭ ᱦᱟᱛᱟᱣ ᱞᱮᱫᱮᱭᱟ? ᱵᱟᱭ ᱦᱟᱛᱟᱣ ᱞᱮᱫᱮᱭᱟ, ᱞᱟᱹᱭ ᱠᱮᱜᱼᱟ ᱦᱟᱥᱯᱟᱛᱟᱞ ᱤᱫᱤᱭᱮᱢ᱾ ᱩᱱᱤ ᱜᱚᱲᱚᱭ ᱮᱢᱟ ᱞᱤᱧ᱾ ᱡᱚᱦᱟᱨ ᱜᱮ ᱥᱟᱱᱟᱢ ᱠᱚ, ᱥᱟᱱᱟᱢ ᱠᱚ ᱥᱟᱹᱜᱩᱱ ᱫᱟᱨᱟᱢ᱾ ᱟᱹᱞᱤᱧ ᱢᱚᱝᱜᱚᱞ ᱴᱩᱰᱩ ᱟᱨ ᱛᱮᱦᱮᱧ ᱦᱮᱡ ᱟᱠᱟᱱᱟᱞᱤᱧ ᱛᱮᱦᱮᱧ ᱱᱚᱣᱟ ᱡᱷᱟᱲᱠᱷᱚᱸᱰ ᱯᱚᱱᱚᱛ ᱨᱮ ᱫᱷᱟᱞᱵᱷᱩᱢᱜᱚᱲ ᱯᱨᱚᱠᱷᱚᱸᱰ ᱢᱤᱫ ᱟᱹᱛᱩ, ᱡᱟᱦᱟᱸ ᱫᱚ ᱵᱷᱟᱭᱨᱚᱵᱯᱩᱨ, ᱵᱷᱟᱭᱨᱚᱥᱚᱞ ᱢᱮᱱᱛᱮ ᱦᱚᱸᱠᱚ ᱢᱮᱛᱟᱜᱟᱜ ᱠᱟᱱᱟ᱾ ᱟᱫᱚ ᱜᱷᱚᱴᱱᱟ ᱫᱚ ᱱᱚᱣᱟ ᱦᱩᱭᱩᱜ ᱠᱟᱱᱟ, ᱡᱟᱦᱟᱸ ᱫᱚ 2 ᱯᱷᱮᱵᱽᱨᱩᱣᱟᱨᱤ ᱟᱨ 3 ᱯᱷᱮᱵᱽᱨᱩᱣᱟᱨᱤ ᱡᱟᱦᱟᱸ ᱥᱚᱨᱚᱥᱚᱛᱤ ᱯᱩᱡᱟᱹ ᱱᱟᱦᱟᱜ ᱥᱟᱡᱟᱣ ᱥᱟᱯᱲᱟᱣ ᱪᱟᱞᱟᱜ ᱠᱟᱱ ᱫᱚ ᱱᱚᱣᱟ ᱦᱤᱱᱫᱩ ᱨᱤᱛᱤ ᱨᱮᱣᱟᱡᱽ ᱟᱫᱷᱟᱨ ᱛᱮ, ᱟᱫᱚ ᱚᱱᱟ ᱛᱟᱞᱟ ᱨᱮᱜᱮ ᱛᱮᱦᱮᱧ ᱟᱵᱚ ᱥᱟᱶᱛᱟ ᱛᱟᱞᱟᱨᱮ ᱮᱴᱠᱮᱴᱚᱬᱮ ᱦᱩᱭ ᱟᱠᱟᱱᱟ᱾ ᱱᱚᱣᱟ ᱜᱮ ᱡᱟᱦᱟᱸ ᱫᱚ ᱦᱚᱞᱟ ᱪᱟᱞᱟᱣᱮᱱ ᱫᱤᱱ 26 ᱡᱟᱱᱩᱣᱟᱨᱤ 2025 ᱨᱚᱵᱤᱵᱟᱨ ᱦᱤᱞᱳᱜ ᱢᱤᱫ ᱜᱚᱢᱠᱮ ᱱᱩᱭ ᱢᱮᱱᱟᱭᱟ ᱟᱵᱚ ᱥᱟᱶᱛᱮ ᱡᱚᱲᱟᱣ, ᱟᱨ ᱱᱩᱭ ᱥᱟᱶ ᱵᱚᱱ ᱜᱟᱯᱟᱞ ᱢᱟᱨᱟᱣᱟ ᱱᱟᱦᱟᱜ, ᱡᱟᱦᱟᱸ ᱫᱚ ᱨᱳᱵᱵᱟᱨ ᱦᱟᱴ ᱮ ᱪᱟᱞᱟᱣ ᱞᱮᱱ ᱛᱟᱦᱮᱸᱜ ᱟᱭ, ᱟᱨ ᱚᱸᱰᱮ ᱠᱷᱚᱱᱟᱜ ᱨᱩᱣᱟᱹᱲ ᱚᱠᱛᱚ ᱜᱮ ᱥᱚᱨᱚᱥᱚᱛᱤ ᱯᱩᱡᱟᱹ ᱞᱟᱹᱜᱤᱫ ᱛᱮ ᱢᱟᱱᱮ ᱪᱟᱸᱫᱟ ᱠᱚ ᱠᱚᱭᱮ ᱠᱟᱱ ᱛᱟᱦᱮᱸ ᱠᱟᱱᱟ, ᱢᱮᱱᱠᱷᱟᱱ ᱯᱩᱭᱥᱟᱹ ᱴᱟᱠᱟ ᱵᱟᱝ ᱠᱟᱨᱚᱱ ᱛᱮ ᱩᱱᱤ ᱵᱟᱭ ᱮᱢ ᱞᱟᱜᱼᱟ᱾ ᱟᱨ ᱩᱱᱤ ᱥᱟᱞᱟᱜ ᱫᱟᱞ ᱛᱟᱯᱟᱢ ᱦᱩᱭ ᱟᱠᱟᱱᱟ, ᱟᱨ ᱥᱟᱫᱷᱟᱨᱚᱱ ᱫᱟᱞ ᱛᱟᱯᱟᱢ ᱫᱚ ᱵᱟᱝᱟ, ᱢᱟᱭᱟᱝ ᱞᱤᱸᱡᱤ ᱞᱮᱠᱟᱱ ᱛᱟᱯᱟᱢ ᱦᱩᱭ ᱟᱠᱟᱱᱟ᱾ ᱟᱵᱚ ᱥᱟᱶᱛᱟ ᱨᱤᱱᱤᱡ ᱢᱤᱫ ᱧᱩᱛᱩᱢ ᱟᱡᱟᱜ ᱢᱚᱪᱟ ᱠᱷᱚᱱᱟᱜ ᱵᱚᱱ ᱟᱸᱡᱚᱢᱟ᱾ ᱯᱩᱭᱞᱩ ᱜᱚᱢᱠᱮ, ᱟᱹᱵᱤᱱᱟᱜ ᱟᱹᱰᱤ ᱥᱟᱹᱜᱩᱱ ᱫᱟᱨᱟᱢ ᱢᱮᱱᱟᱜᱼᱟ ᱟᱹᱞᱤᱧᱟᱜ ᱭᱩᱴᱩᱵᱽ ᱪᱮᱱᱮᱞ ᱨᱮ᱾ ᱠᱟᱹᱴᱤᱡ ᱟᱹᱵᱤᱱᱟᱜ ᱩᱯᱨᱩᱢ ᱠᱟᱹᱴᱤᱡ ᱵᱤᱱ ᱞᱟᱹᱭ ᱧᱚᱜᱼᱟ᱾ ᱟᱹᱞᱤᱧᱟᱜ ᱧᱩᱛᱩᱢ ᱦᱩᱭᱩᱜ ᱠᱟᱱᱟ ᱯᱨᱤᱛᱷᱤᱵᱤ ᱦᱮᱢᱵᱨᱚᱢ, ᱟᱹᱛᱩ ᱵᱷᱟᱭᱨᱚᱵᱯᱩᱨ᱾ ᱛᱟᱨᱯᱚᱨ ᱛᱮ ᱟᱹᱞᱤᱧ ᱦᱟᱴ ᱞᱤᱧ ᱪᱟᱞᱟᱣ ᱞᱮᱱᱟ ᱦᱚᱞᱟ, ᱨᱚᱵᱤᱵᱟᱨ ᱦᱟᱴ ᱛᱟᱦᱮᱸ ᱠᱟᱱᱟ᱾ ᱦᱟᱴ ᱠᱷᱚᱱ ᱨᱩᱣᱟᱹᱲ ᱥᱚᱢᱚᱭ ᱪᱟᱸᱫᱟ ᱠᱟᱞᱮᱠᱥᱚᱱ ᱵᱟᱞᱟ ᱥᱚᱨᱚᱥᱚᱛᱤ ᱯᱩᱡᱟᱹ ᱵᱟᱠᱷᱨᱟ ᱠᱚ ᱠᱟᱞᱮᱠᱥᱚᱱᱮᱫ ᱛᱟᱦᱮᱱᱟ᱾ ᱛᱚ ᱚᱱᱟ ᱵᱤᱪ ᱨᱮ ᱩᱱᱠᱩ ᱠᱟᱞᱮᱠᱥᱚᱱ ᱢᱮᱛᱟ ᱠᱚ ᱠᱟᱱᱟᱞᱤᱧ, ᱯᱩᱭᱥᱟᱹ ᱵᱟᱹᱪᱩᱜ, ᱯᱩᱭᱥᱟᱹ ᱵᱟᱹᱪᱩᱜ᱾ ᱩᱱᱠᱩ ᱵᱟᱠᱚ ᱵᱟᱛᱟᱣᱮᱫ ᱛᱮ ᱟᱹᱞᱤᱧ ᱯᱟᱨᱚᱢ ᱦᱤᱡᱩᱜ ᱠᱟᱱ ᱛᱟᱦᱮᱸᱫ ᱟᱹᱞᱤᱧ᱾ ᱯᱟᱨᱚᱢ ᱦᱮᱡ ᱯᱚᱨᱮ ᱩᱱ ᱥᱚᱢᱚᱭ ᱜᱮ ᱱᱚᱣᱟ ᱜᱷᱚᱴᱚᱱᱟ ᱜᱷᱚᱴᱟᱣ ᱟᱠᱟᱱᱟ ᱡᱮ ᱫᱟᱞ ᱛᱟᱯᱟᱢ ᱦᱩᱭ ᱟᱠᱟᱱᱟ ᱟᱹᱞᱤᱧ ᱥᱟᱞᱟᱜ᱾ ᱢᱟᱱᱮ ᱟᱹᱞᱤᱧ ᱫᱚ ᱦᱟᱸᱜ ᱱᱚᱣᱟ ᱫᱚ ᱦᱟᱸᱜ ᱢᱤᱫ ᱦᱳᱣᱟᱴᱥᱮᱯ ᱜᱨᱩᱯ ᱢᱟᱫᱽᱫᱷᱚᱢ ᱛᱮᱞᱤᱧ ᱵᱟᱲᱟᱭ ᱞᱮᱫ ᱛᱟᱦᱮᱸᱜᱼᱟ᱾ ᱟᱨ ᱡᱟᱦᱟᱸ ᱫᱚ ᱢᱤᱫ ᱞᱮᱴᱟᱨ ᱠᱚ ᱚᱞ ᱟᱠᱟᱫ ᱛᱟᱦᱮᱸᱜᱼᱟ, ᱯᱚᱛᱨᱚ ᱠᱚ ᱮᱢ ᱟᱠᱟᱫᱟ ᱛᱷᱟᱱᱟ ᱧᱩᱛᱩᱢ, ᱛᱷᱟᱱᱟ ᱯᱨᱚᱵᱷᱟᱨᱤ ᱧᱩᱛᱩᱢ ᱛᱮ᱾ ᱟᱨ ᱱᱚᱝᱠᱟ ᱚᱞ ᱟᱠᱟᱱᱟ ᱡᱮ ᱵᱟᱝᱟ ᱵᱚᱦᱚᱜ ᱠᱚᱦᱚᱸ ᱢᱟᱱᱮ ᱫᱟᱞ ᱛᱟᱯᱟᱢ ᱛᱮ ᱯᱚᱥᱟᱜ ᱟᱠᱟᱱᱟ᱾ ᱟᱨ ᱱᱚᱣᱟ ᱫᱚ ᱛᱤᱱᱟᱹᱜ ᱥᱟᱹᱨᱤᱭᱟ? ᱚᱱᱟ ᱫᱚ ᱥᱟᱹᱨᱤ ᱜᱮ, ᱚᱱᱟ ᱫᱚ᱾ ᱚᱱᱟ ᱫᱚ ᱥᱟᱹᱨᱤ ᱜᱮ? ᱦᱮᱸ, ᱥᱟᱹᱨᱤ ᱜᱮ᱾ ᱟᱪᱪᱷᱟ, ᱟᱪᱪᱷᱟ᱾ ᱛᱚ ᱱᱚᱣᱟ ᱵᱚᱦᱚᱜ ᱡᱟᱦᱟᱸ ᱯᱚᱥᱟᱜ ᱟᱠᱟᱱ ᱛᱟᱭᱟ, ᱱᱩᱭ ᱜᱚᱝᱠᱮᱭᱟᱜ ᱦᱚᱸᱵᱚᱱ ᱧᱮᱞᱟ ᱦᱟᱸᱜ, ᱵᱚᱦᱚᱜ ᱛᱤᱱ ᱢᱟᱨᱟᱝ ᱛᱮ ᱯᱚᱥᱟᱜ ᱟᱠᱟᱱᱟ ᱟᱨ ᱥᱟᱫᱷᱟᱨᱚᱱ ᱫᱷᱟᱨᱟ ᱜᱮ ᱯᱚᱥᱟᱜ ᱟᱠᱟᱱᱟ ᱥᱮ ᱜᱟᱢᱵᱷᱤᱨ ᱨᱩᱯ ᱛᱮ ᱯᱚᱥᱟᱜ ᱟᱠᱟᱱᱟ᱾ ᱟᱨ ᱡᱩᱫᱤ ᱱᱟᱥᱮᱱᱟᱜ ᱦᱚᱸ ᱯᱚᱥᱟᱜ ᱟᱠᱟᱱᱟ, ᱮᱱᱠᱷᱟᱱ ᱪᱤᱠᱟᱹᱛᱮ ᱱᱚᱣᱟ ᱟᱵᱚ ᱢᱟᱱᱮ ᱟᱵᱚ ᱢᱟ ᱛᱤᱥ ᱨᱮᱦᱚᱸ ᱜᱚᱴ ᱵᱚᱱ ᱵᱚᱸᱜᱟᱭᱮᱜᱼᱟ, ᱢᱟᱜᱽ ᱵᱚᱱ ᱵᱚᱸᱜᱟᱭᱮᱜᱼᱟ, ᱵᱟᱦᱟ ᱨᱮᱵᱚᱱ ᱵᱚᱸᱜᱟᱭᱮᱜᱼᱟ, ᱟᱹᱰᱤ ᱜᱟᱱ ᱵᱚᱱ ᱵᱚᱸᱜᱟᱭᱮᱜᱼᱟ, ᱢᱮᱱᱠᱷᱟᱱ ᱱᱤᱛ ᱫᱷᱟᱹᱵᱤᱡ ᱛᱮ ᱟᱵᱚ ᱮᱴᱟᱜ ᱦᱚᱲ ᱠᱚ ᱚᱱᱠᱟ ᱵᱟᱵᱚᱱ ᱠᱚᱭ ᱟᱠᱟᱫ ᱠᱚᱣᱟ᱾ ᱟᱨ ᱱᱤᱛᱚᱜ ᱟᱵᱚ ᱡᱚᱵᱚᱨ ᱡᱚᱥᱛᱤ ᱫᱟᱞ ᱛᱟᱯᱟᱢ ᱠᱟᱛᱮ ᱠᱚ ᱠᱚᱭᱮᱫ ᱵᱚᱱᱟ᱾ ᱟᱫᱚ ᱮᱱᱠᱷᱟᱱ ᱱᱚᱣᱟ ᱵᱚᱱ ᱧᱮᱞᱟ᱾ ᱟᱪᱪᱷᱟ, ᱢᱟᱥᱮ ᱠᱟᱹᱴᱤᱡ ᱫᱷᱟᱨᱟ ᱟᱹᱵᱤᱱ ᱱᱚᱜᱼᱚ ᱱᱚᱛᱮ ᱢᱟᱨᱥᱟᱞ ᱫᱷᱟᱨᱟ ᱧᱚᱜ ᱦᱤᱡᱩᱜ ᱵᱤᱱ᱾ ᱟᱪᱪᱷᱟ, ᱟᱯᱮ ᱫᱚ ᱯᱚᱨᱤᱵᱟᱨ ᱫᱚ ᱛᱤᱱᱟᱹᱜ ᱦᱚᱲ ᱟᱯᱮ? ᱟᱞᱮ ᱯᱚᱨᱤᱵᱟᱨ ᱫᱚ ᱚᱱᱠᱟ ᱪᱷᱚ ᱡᱚᱱ ᱢᱮᱱᱟᱜ ᱞᱮᱭᱟ᱾ ᱪᱷᱚ ᱡᱚᱱ, ᱢᱟᱱᱮ ᱢᱤᱫ ᱴᱷᱮᱱ ᱜᱮ ᱥᱮ ᱵᱷᱤᱱᱟᱹ ᱵᱷᱤᱱᱟᱹ? ᱢᱤᱫ ᱴᱷᱮᱱ ᱜᱮ ᱡᱚᱛᱚ᱾ ᱢᱤᱫ ᱴᱷᱮᱱ ᱜᱮ᱾ ᱦᱮᱸ᱾ ᱟᱪᱪᱷᱟ, ᱚᱱᱟ ᱵᱚᱦᱚᱜ ᱢᱟᱲᱟᱝ ᱫᱮᱠᱷᱟᱣ ᱞᱮᱵᱤᱱ ᱥᱮ᱾ ᱱᱚᱰᱮ ᱱᱟᱦᱟᱜ ᱵᱚᱱ ᱧᱮᱞᱮᱫ ᱛᱟᱵᱚᱱᱟ ᱦᱟᱸᱜ, ᱱᱚᱰᱮ ᱫᱚᱢᱮ ᱮᱥᱮᱫ ᱟᱠᱟᱫ ᱱᱟᱦᱟᱜ᱾ ᱟᱫᱚ ᱱᱚᱣᱟ ᱛᱤᱱᱟᱹᱜ ᱟᱸᱴ ᱯᱚᱥᱟᱜ ᱟᱠᱟᱱᱟ ᱥᱮ ᱪᱮᱫ ᱞᱮᱠᱟ, ᱱᱚᱜᱼᱚᱭ ᱛᱟᱨᱟ ᱵᱚᱦᱚᱜ ᱧᱮᱞᱚᱜ ᱠᱟᱱᱟ᱾ ᱱᱚᱜᱼᱚ ᱱᱚᱣᱟ ᱱᱚᱰᱮ ᱫᱚ ᱦᱟᱸᱜ ᱵᱟᱭ ᱧᱮᱞ ᱪᱤᱱᱦᱟᱹᱜ ᱠᱟᱱᱟ, ᱚᱱᱟ ᱯᱟᱥᱴᱟ ᱫᱚ ᱦᱟᱸᱜ ᱠᱟᱹᱴᱤᱡ ᱢᱟᱭᱟᱝ ᱱᱟᱥᱮ ᱱᱟᱥᱮ ᱞᱤᱸᱡᱤ ᱞᱮᱱ ᱛᱟᱦᱮᱸᱜᱼᱟ᱾ ᱟᱫᱚ ᱱᱚᱰᱮ ᱫᱚ ᱯᱩᱨᱟᱹ ᱮᱥᱮᱫ ᱛᱟᱦᱮᱸ ᱠᱟᱱᱟ᱾ ᱱᱚᱰᱮ ᱢᱟᱱᱮ ᱮᱢ ᱟᱠᱟᱫ ᱠᱚ, ᱱᱚᱰᱮ ᱤᱭᱟᱹ ᱴᱟᱠᱟ ᱠᱚ ᱞᱟᱜᱟᱣ ᱟᱠᱟᱫᱼᱟ, ᱢᱮᱱᱫᱚ ᱥᱤᱞᱟᱹᱭ ᱟᱠᱟᱫ ᱠᱚ, ᱴᱟᱠᱟ ᱟᱠᱟᱫ ᱠᱚ᱾ ᱟᱫᱚ ᱱᱚᱣᱟ ᱫᱚ ᱯᱩᱨᱟᱹ ᱯᱚᱥᱟᱜ ᱟᱠᱟᱱ ᱜᱮᱭᱟ, ᱢᱟᱱᱮ ᱧᱮᱞᱚᱜᱚᱜ ᱠᱟᱱᱟ ᱱᱚᱜᱼᱚ ᱱᱚᱝᱠᱟ᱾ ᱦᱩᱭ ᱫᱟᱲᱮᱭᱟᱜᱼᱟ ᱢᱟᱱᱮ ᱟᱵᱚᱣᱟᱜ ᱵᱚᱦᱚᱜ ᱠᱚ ᱠᱟᱹᱴᱤᱡ ᱠᱮᱴᱮᱡ ᱧᱚᱜ ᱠᱟᱨᱚᱱ ᱛᱮ ᱵᱟᱠᱚ ᱫᱟᱞ ᱯᱚᱥᱟᱜ ᱫᱟᱲᱮᱭᱟᱫᱟ, ᱢᱮᱱᱠᱷᱟᱱ ᱚᱱᱠᱟ ᱡᱩᱫᱤ ᱛᱟᱦᱮᱸ ᱠᱚᱜᱼᱟ ᱮᱱᱠᱷᱟᱱ ᱱᱤᱛᱚᱜ ᱢᱟ ᱯᱩᱨᱟᱹ ᱯᱚᱥᱟᱜ ᱩᱛᱟᱹᱨ ᱠᱚᱜᱼᱟ ᱦᱩᱱᱟᱹᱝ᱾ ᱟᱨ ᱟᱵᱚ ᱥᱟᱱᱛᱟᱲ ᱦᱚᱲ ᱪᱮᱛᱟᱱ ᱨᱮ ᱮᱠᱪᱩᱭᱮᱞᱤ ᱟᱹᱞᱤᱧ ᱫᱚ ᱦᱟᱸᱜ ᱢᱟᱱᱮ ᱵᱷᱟᱨᱚᱛ ᱫᱤᱥᱚᱢ ᱨᱮᱱᱟᱜ ᱥᱚᱝᱵᱤᱫᱷᱟᱱ ᱟᱫᱷᱟᱨ ᱛᱮ ᱚᱠᱟ ᱫᱷᱚᱨᱚᱢ ᱦᱚᱸ ᱵᱟᱹᱞᱤᱧ ᱵᱤᱨᱳᱫᱷᱮᱜᱼᱟ᱾ ᱟᱹᱞᱤᱧ ᱱᱤᱱᱟᱹᱜ ᱞᱤᱧ ᱞᱟᱹᱭᱮᱜᱼᱟ, ᱠᱚᱢ ᱥᱮ ᱠᱚᱢ ᱟᱵᱚ ᱚᱠᱟ ᱯᱩᱡᱟ ᱨᱮᱦᱚᱸ, ᱚᱠᱟ ᱵᱚᱸᱜᱟ ᱨᱮᱦᱚᱸ, ᱚᱠᱟ ᱵᱩᱨᱩ ᱨᱮᱦᱚᱸ ᱟᱵᱚ ᱵᱟᱵᱚᱱ ᱪᱟᱸᱫᱟᱭᱮᱜᱼᱟ ᱟᱵᱚ ᱱᱚᱝᱠᱟ ᱡᱚᱵᱚᱨ ᱡᱚᱥᱛᱤ᱾ ᱢᱮᱱᱠᱷᱟᱱ ᱩᱱᱠᱩ ᱱᱚᱝᱠᱟ ᱡᱩᱫᱤ ᱡᱚᱵᱚᱨ ᱡᱚᱥᱛᱤ ᱠᱚ ᱪᱟᱸᱫᱟᱭᱟ, ᱮᱱᱠᱷᱟᱱ ᱫᱚ ᱟᱵᱚ ᱥᱟᱶᱛᱟ ᱛᱟᱞᱟᱨᱮ ᱪᱮᱫ ᱢᱮᱥᱮᱡᱽ ᱪᱟᱞᱟᱜᱼᱟ? ᱱᱩᱠᱩ ᱚᱱᱟ ᱠᱟᱨᱚᱱ ᱛᱮ ᱟᱵᱚ ᱡᱟᱦᱟᱸ ᱵᱷᱤᱰᱤᱭᱳ ᱨᱮᱵᱚᱱ ᱧᱮᱞᱮᱫ ᱠᱚᱣᱟ, ᱱᱩᱠᱩ ᱯᱩᱨᱟᱹ ᱱᱚᱨᱥᱤᱝᱜᱚᱲ, ᱡᱟᱦᱟᱸ ᱫᱚ ᱫᱷᱟᱞᱵᱷᱩᱢᱜᱚᱲ ᱨᱮᱱᱟᱜ ᱢᱤᱫ ᱵᱟᱡᱟᱨ ᱮᱨᱤᱭᱟ ᱠᱟᱱᱟ, ᱱᱚᱨᱥᱤᱝᱜᱚᱲ ᱨᱮ ᱯᱩᱨᱟᱹ ᱜᱟᱫᱮᱞ ᱱᱩᱠᱩ ᱠᱚ ᱨᱮᱞᱤᱭᱮᱫ ᱛᱟᱵᱚᱱᱟ ᱡᱮ ᱵᱟᱝᱟ ᱡᱚᱵᱚᱨᱡᱚᱥᱛᱤ ᱪᱟᱸᱫᱟ ᱵᱚᱱᱫᱚ ᱫᱚᱨᱠᱟᱨᱚᱜ ᱠᱟᱱᱟ᱾ ᱚᱱᱟ ᱟᱵᱚ ᱥᱟᱱᱟᱢ ᱠᱚᱵᱚᱱ ᱱᱚᱣᱟ ᱵᱚᱱ ᱞᱟᱹᱭ ᱦᱚᱪᱚᱭᱟ ᱡᱮ ᱵᱟᱝ ᱡᱚᱵᱚᱨᱡᱚᱥᱛᱤ ᱪᱟᱸᱫᱟ ᱟᱞᱚ ᱦᱩᱭᱩᱜ ᱢᱟ ᱢᱮᱱᱛᱮ᱾ ᱟᱹᱞᱤᱧᱟᱜ ᱧᱩᱛᱩᱢ ᱚᱱᱤᱞ ᱢᱩᱨᱢᱩ᱾ ᱟᱹᱞᱤᱧ ᱫᱚ ᱱᱤᱛᱚᱜ ᱡᱟᱦᱟᱱᱟᱜ ᱱᱚᱜᱼᱚᱭ, ᱢᱮᱱᱫᱚ ᱦᱚᱞᱟᱱᱟᱜ ᱫᱤᱱ ᱨᱚᱵᱤᱵᱟᱨ, ᱦᱚᱞᱟᱱᱟᱜ ᱨᱚᱵᱤᱵᱟᱨ ᱫᱤᱱ ᱨᱮ ᱡᱟᱦᱟᱸ ᱥᱚᱨᱚᱥᱚᱛᱤ ᱯᱩᱡᱟᱹ ᱦᱤᱥᱟᱹᱵ ᱛᱮᱠᱚ ᱪᱟᱸᱫᱟᱭᱮᱫ ᱛᱟᱦᱮᱸᱜᱼᱟ ᱱᱩᱠᱩ ᱦᱟᱨᱤᱡᱚᱱ ᱠᱞᱟᱵᱽ ᱨᱤᱱ ᱱᱩᱠᱩ ᱵᱟᱡᱟᱨ ᱱᱮᱰᱮ ᱥᱩᱨ ᱜᱮᱭᱟᱞᱮ ᱥᱮ ᱡᱮᱛᱮ ᱞᱮ ᱵᱟᱲᱟᱭ ᱜᱮᱭᱟᱞᱮ᱾ ᱮᱱᱠᱷᱟᱡ ᱚᱱᱟ ᱦᱤᱥᱟᱹᱵ ᱛᱮ ᱟᱹᱞᱤᱧ ᱞᱤᱧ ᱞᱟᱹᱭᱮᱫᱼᱟ ᱞᱤᱧ, ᱮᱱᱟ ᱞᱮ ᱪᱟᱞᱟᱣ ᱞᱮᱱ ᱜᱮᱭᱟ ᱦᱟᱹᱛᱭᱟᱹᱨ ᱠᱚ ᱥᱟᱵ ᱠᱟᱛᱮᱫ, ᱡᱮᱛᱮᱭᱟᱜ ᱥᱟᱵ ᱠᱟᱛᱮᱫ᱾ ᱮᱱᱠᱷᱟᱡ ᱠᱩᱞᱤᱭᱮᱫ ᱠᱚᱣᱟᱞᱮ, ᱮᱱᱠᱷᱟᱡ ᱫᱚ ᱱᱚᱣᱟ ᱟᱯᱮ ᱱᱚᱣᱟ ᱵᱟᱹᱣᱨᱤ ᱴᱚᱞᱟ ᱨᱮᱫᱚ ᱠᱳᱱᱳ ᱠᱚᱲᱟ ᱫᱚ ᱵᱟᱹᱪᱩᱜ ᱠᱚᱣᱟ ᱥᱮ ᱪᱮᱫ? ᱠᱚᱲᱟ ᱢᱮᱱᱟᱜ ᱠᱚ ᱠᱷᱟᱡ ᱦᱤᱡᱩᱜ ᱯᱮ, ᱚᱰᱚᱠᱚᱜ ᱯᱮ ᱫᱮ᱾ ᱠᱷᱟᱹᱞᱤ ᱠᱩᱲᱤ ᱦᱚᱯᱚᱱ ᱠᱚ ᱚᱰᱚᱠᱚᱜ ᱠᱟᱱᱟ, ᱠᱚᱲᱟ ᱫᱚᱠᱚ ᱩᱠᱩ ᱠᱮᱫ ᱠᱚᱣᱟ᱾ ᱠᱚᱲᱟ ᱢᱤᱫᱴᱤᱡ ᱦᱚᱸ ᱵᱟᱠᱚ ᱫᱮᱠᱷᱟ ᱞᱮᱱᱟ, ᱫᱮᱠᱷᱟ ᱜᱮ ᱵᱟᱠᱚ ᱮᱢᱮᱜᱼᱟ᱾ ᱮᱱᱠᱷᱟᱡ ᱯᱷᱤᱨ ᱵᱷᱤ ᱤᱱᱟᱹ ᱛᱟᱛᱮ ᱯᱩᱞᱤᱥ ᱟᱠᱚ ᱜᱮ ᱯᱟᱞᱮᱫ ᱠᱚ ᱠᱷᱚᱵᱚᱨ ᱟᱠᱟᱫ ᱠᱚᱣᱟ, ᱦᱮᱡ ᱮᱱᱟ ᱠᱚ ᱯᱩᱞᱤᱥ᱾ ᱯᱩᱞᱤᱥ ᱥᱟᱢᱟᱝ ᱨᱮᱦᱚᱸ ᱵᱟᱞᱮ ᱵᱚᱛᱚᱨᱚᱜ ᱠᱟᱱᱟ, ᱦᱟᱹᱛᱭᱟᱹᱨ ᱥᱟᱵ ᱟᱛᱮᱫ ᱜᱮ᱾ ᱯᱩᱞᱤᱥ ᱚᱸᱰᱮ ᱫᱚ ᱪᱮᱫ ᱦᱚᱸ ᱵᱟᱠᱚ ᱢᱮᱱᱟ᱾ ᱟᱞᱮ ᱦᱩᱭᱩᱜᱼᱟ, ᱢᱟᱱᱮ ᱛᱮᱦᱮᱧ ᱢᱟ ᱨᱟᱹᱜᱤ ᱠᱟᱛᱮ ᱞᱮ ᱪᱟᱞᱟᱣ ᱠᱟᱱᱟ, ᱜᱚᱨᱚᱢ ᱫᱤᱢᱟᱜᱽ ᱛᱮ ᱦᱟᱹᱛᱭᱟᱹᱨ ᱥᱟᱵ ᱠᱟᱛᱮᱫ᱾ ᱮᱱᱠᱷᱟᱡ ᱯᱩᱞᱤᱥ ᱠᱚ ᱴᱷᱤᱠᱟᱹᱭᱮᱫᱼᱟ ᱱᱩᱠᱩ ᱡᱟᱦᱟᱱᱟᱜ ᱠᱚ ᱠᱟᱨᱣᱟᱭ ᱫᱟᱲᱮᱭᱟᱜᱼᱟ ᱠᱚ᱾ ᱮᱱᱠᱷᱟᱡ ᱠᱟᱨᱣᱟᱭ ᱫᱟᱲᱮᱭᱟᱜᱼᱟ ᱠᱚ, ᱮᱱᱠᱷᱟᱡ ᱚᱸᱰᱮ ᱫᱚ ᱯᱩᱞᱤᱥ ᱠᱚ ᱵᱚᱦᱩᱛ ᱱᱮᱢᱚᱥ ᱛᱮᱠᱚ ᱠᱟᱛᱷᱟᱜ ᱠᱟᱱᱟ ᱟᱞᱮ ᱥᱟᱶ᱾ ᱚᱱᱟ ᱵᱷᱤᱰᱤᱭᱳ ᱦᱚᱸᱞᱮ ᱵᱮᱱᱟᱣ ᱟᱠᱟᱫ ᱜᱮᱭᱟ ᱟᱞᱮ ᱦᱚᱸ᱾ ᱵᱚᱦᱩᱛ ᱱᱮᱢᱚᱥ ᱛᱮ ᱯᱩᱞᱤᱥ ᱠᱚ ᱠᱟᱛᱷᱟᱜ ᱠᱟᱱᱟ᱾ ᱯᱩᱞᱤᱥ ᱠᱚ ᱞᱟᱹᱭᱮᱫᱼᱟ ᱡᱮ ᱟᱞᱮ ᱫᱚ, ᱱᱚᱣᱟ ᱫᱚ ᱩᱱᱠᱤᱱ 12 ᱦᱚᱲ ᱫᱚᱞᱮ ᱥᱟᱵ ᱟᱠᱟᱫ ᱠᱤᱱᱟ᱾ ᱟᱯᱮ ᱡᱟᱦᱟᱸ ᱢᱮᱴᱟᱨ ᱯᱮ ᱦᱮᱡ ᱟᱠᱟᱱᱟ, ᱟᱯᱮ ᱫᱚ ᱪᱚ ᱛᱷᱟᱱᱟ ᱪᱟᱞᱟᱜ ᱯᱮ, ᱩᱱᱠᱤᱱ ᱧᱮᱞ ᱠᱤᱱ ᱯᱮ, ᱥᱟᱵ ᱟᱠᱟᱫ ᱠᱤᱱᱟᱞᱮ᱾ ᱟᱨ ᱚᱱᱟ ᱞᱮ ᱧᱮᱞ ᱠᱮᱜᱼᱟ, ᱪᱟᱞᱟᱣ ᱠᱟᱛᱮ ᱪᱟᱞᱟᱣ ᱮᱱᱟᱞᱮ ᱚᱸᱰᱮ, ᱵᱚᱲᱚ ᱵᱟᱹᱵᱩ ᱩᱞᱴᱟᱹ ᱥᱟᱵᱟᱠ ᱥᱤᱠᱷᱟᱹᱣᱮᱫ ᱞᱮᱭᱟ ᱟᱞᱮ᱾ ᱮᱱᱠᱷᱟᱱ ᱟᱵᱚ ᱱᱚᱣᱟ ᱥᱟᱱᱛᱟᱲ ᱥᱚᱢᱟᱡᱽ ᱨᱮ ᱟᱵᱚ ᱱᱚᱣᱟ ᱫᱚ ᱥᱟᱹᱨᱤ ᱠᱟᱱᱟ ᱥᱮ ᱮᱲᱮ ᱠᱟᱱᱟ? ᱩᱞᱴᱟᱹ ᱠᱟᱹᱱᱩᱱᱮ ᱥᱤᱠᱷᱟᱹᱣᱮᱫ ᱞᱮᱭᱟ᱾ ᱮᱱᱠᱷᱟᱱ ᱚᱸᱰᱮ ᱪᱟᱞᱟᱣ ᱠᱟᱛᱮ ᱞᱟᱹᱭᱮᱫᱼᱟᱭ, ᱟᱯᱮ ᱯᱮ ᱯᱷᱟᱸᱥᱟᱜᱼᱟ᱾ ᱪᱤᱠᱟᱹ ᱞᱮ ᱯᱷᱟᱸᱥᱟᱜᱼᱟ? ᱟᱢ ᱡᱳᱨ ᱡᱚᱵᱚᱥᱛᱤ ᱡᱟᱦᱟᱸᱭᱟᱜ ᱯᱩᱭᱥᱟᱹ ᱵᱟᱹᱪᱩᱜᱼᱟ, ᱡᱮ ᱩᱱᱤ ᱤᱱᱟᱹ ᱯᱩᱭᱥᱟᱹ ᱜᱮᱛᱟᱭ ᱚᱸᱰᱮ ᱚᱠᱟᱨᱮ ᱞᱟᱜᱟᱣ ᱞᱟᱹᱜᱤᱫ ᱟᱭ? ᱟᱵᱚ ᱥᱟᱱᱛᱟᱲ ᱦᱚᱲ ᱫᱚ ᱛᱤᱱᱟᱹᱜ ᱯᱩᱭᱥᱟᱹ ᱢᱮᱱᱟᱜᱼᱟ? ᱪᱮᱫ ᱯᱩᱭᱥᱟᱹ ᱢᱮᱱᱟᱜᱼᱟ? ᱛᱤᱱᱟᱹᱜ ᱵᱚᱱ, ᱟᱵᱚ ᱠᱷᱟᱴᱟᱣ ᱠᱟᱛᱮ ᱵᱚᱱ ᱡᱚᱢᱮᱜᱼᱟ ᱵᱚᱱ, ᱮᱱᱛᱮ ᱨᱮᱦᱚᱸ ᱤᱢᱟᱱᱫᱟᱨᱤ ᱛᱮᱵᱚᱱ ᱡᱚᱢᱮᱜᱼᱟ ᱵᱚᱱ᱾ ᱟᱨ ᱟᱵᱚ ᱥᱟᱱᱛᱟᱲ ᱥᱚᱢᱟᱡᱽ ᱪᱮᱛᱟᱱ ᱨᱮ ᱱᱚᱝᱠᱟ, ᱚᱱᱟ ᱪᱤᱠᱟᱹ ᱮᱱᱟ ᱱᱟᱨᱟ ᱞᱮ ᱞᱟᱜᱟᱣ ᱞᱮᱜᱼᱟ ᱞᱮ ᱵᱟᱡᱟᱨ ᱨᱮ, ᱢᱟᱱᱮ ᱥᱟᱱᱛᱟᱲ, ᱢᱟᱱᱮ ᱟᱹᱫᱤᱵᱟᱹᱥᱤ ᱠᱮ ᱞᱤᱭᱮ ᱟᱨ ᱵᱷᱤᱠᱟᱨᱤ ᱯᱩᱡᱟ ᱠᱟᱨᱱᱮ ᱣᱟᱞᱟ ᱵᱟᱡᱟᱨ ᱞᱳᱜ ᱠᱚ ᱢᱟᱱᱮ ᱪᱟᱸᱫᱟ ᱵᱚᱱᱫ ᱦᱳᱱᱟ ᱪᱟᱦᱤᱭᱮ᱾ ᱚᱱᱟᱨᱮ ᱟᱵᱚ ᱜᱚᱢᱠᱮ ᱠᱚ ᱡᱟᱦᱟᱸ ᱛᱤᱱᱟᱹᱜ ᱥᱟᱯᱳᱨᱴ ᱢᱮᱱᱟᱜ ᱵᱚᱱᱟ, ᱵᱟᱹᱠᱤ ᱟᱯᱮ ᱠᱚᱢᱮᱱᱴ ᱨᱮ ᱞᱟᱹᱭ ᱠᱟᱛᱮ ᱟᱨ ᱱᱚᱣᱟ ᱪᱮᱱᱮᱞ ᱥᱟᱵᱥᱠᱨᱟᱭᱤᱵ ᱯᱮ᱾ ᱟᱨ ᱢᱟᱱᱮ ᱟᱵᱚ ᱢᱟᱱᱮ ᱞᱟᱦᱟ ᱥᱮᱫ ᱪᱤᱠᱟᱹ ᱵᱚᱱ ᱞᱟᱦᱟᱜᱼᱟ? ᱱᱚᱝᱠᱟ ᱛᱮᱫᱚ ᱵᱟᱵᱚᱱ ᱞᱟᱦᱟ ᱫᱟᱲᱮᱭᱟᱜᱼᱟ ᱟᱵᱚ ᱫᱚ᱾ ᱱᱚᱣᱟ ᱤᱭᱟᱹ ᱫᱚ, ᱱᱚᱣᱟ ᱠᱚ ᱤᱫᱤ ᱠᱟᱛᱮ ᱱᱚᱣᱟ ᱵᱷᱟᱭᱨᱚᱥᱚᱞ ᱨᱮᱜᱮ ᱪᱮᱫᱟᱜ ᱱᱚᱣᱟ ᱠᱚ ᱠᱮᱥ ᱦᱩᱭᱩᱜ ᱠᱟᱱᱟ? ᱵᱷᱟᱭᱨᱚᱥᱚᱞ ᱨᱤᱱᱤᱡ ᱱᱤᱛᱚᱜ ᱥᱮᱫᱟᱭ ᱦᱟᱱᱮ ᱢᱤᱫ ᱦᱟᱯᱲᱟᱢ ᱠᱷᱚᱱ ᱛᱟᱦᱮᱸ ᱠᱟᱱ ᱠᱚᱸᱫᱟ ᱤᱡ ᱵᱟᱹᱦᱩ ᱜᱚᱡ ᱮᱱᱟᱭ, ᱩᱱᱤ ᱱᱚᱰᱮ ᱜᱚᱡ ᱠᱮᱫᱮᱭᱟ ᱠᱚ᱾ ᱚᱠᱚᱭ ᱜᱚᱡ ᱠᱮᱫᱮᱭᱟᱭ? ᱵᱟᱲᱟᱭᱟ ᱠᱚ ᱵᱟᱡᱟᱨ ᱦᱚᱲ, ᱢᱮᱱᱠᱷᱟᱱ ᱚᱠᱚᱭ ᱜᱚᱡ ᱠᱮᱫᱮᱭᱟ ᱚᱱᱟ ᱨᱮᱱᱟᱜ ᱠᱳᱱᱳ ᱠᱟᱹᱱᱩᱱ ᱠᱟᱨᱣᱟᱭ ᱵᱟᱭ ᱦᱩᱭ ᱞᱮᱱᱟ᱾ ᱚᱱᱟ ᱠᱚ ᱫᱤᱭᱮ ᱠᱟᱛᱮ ᱟᱹᱞᱤᱧ ᱞᱟᱹᱭᱮᱫᱼᱟ ᱞᱤᱧ, ᱢᱟᱱᱮ ᱟᱵᱚ ᱥᱟᱱᱛᱟᱲ ᱵᱚ ᱡᱩᱢᱤᱫᱚᱜ ᱢᱟ᱾ ᱵᱟᱡᱟᱨ ᱫᱚ ᱪᱮᱫ ᱦᱤᱱᱫᱩ, ᱟᱞᱮ ᱦᱚᱸ ᱦᱤᱱᱫᱩ ᱦᱩᱭ ᱫᱟᱲᱮᱭᱟᱜᱼᱟ, ᱢᱮᱱᱠᱷᱟᱱ ᱟᱞᱮ ᱫᱚ ᱱᱚᱝᱠᱟ ᱪᱟᱸᱫᱟ ᱠᱟᱛᱮ ᱫᱚ ᱵᱟᱝ᱾ ᱟᱞᱮ ᱪᱟᱸᱫᱟ ᱠᱟᱛᱮ, ᱢᱟᱱᱮ ᱱᱤᱡᱮᱨᱟᱜ ᱯᱩᱭᱥᱟᱹ, ᱱᱤᱡᱮᱨᱟᱜ ᱫᱚᱢ ᱛᱮ ᱟᱞᱮ ᱞᱮ ᱵᱚᱸᱜᱟᱭᱟᱞᱮ, ᱪᱟᱸᱫᱟ ᱠᱟᱛᱮ ᱫᱚ ᱵᱟᱝᱟ᱾ ᱱᱩᱠᱩ ᱪᱮᱛᱟᱱ ᱨᱮ ᱠᱟᱹᱱᱩᱱ ᱠᱟᱨᱣᱟᱭ ᱦᱩᱭᱩᱜ ᱢᱟ, ᱮᱱᱠᱷᱟᱡ ᱟᱵᱚ ᱵᱚᱱ ᱨᱮᱵᱮᱱ ᱠᱟᱱᱟ᱾ ᱱᱤᱭᱟᱹ ᱠᱚ ᱢᱮᱱ ᱠᱟᱛᱮ ᱜᱮ ᱟᱹᱞᱤᱧ ᱫᱚᱞᱤᱧ ᱡᱚᱦᱟᱨ᱾